ओए, क्या कर रहा है? छोड़ो। ᱥᱟᱱᱟᱢ ᱜᱟᱛᱮ ᱠᱚ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱱᱚᱛᱮ ᱨᱮ ᱨᱩᱴᱤᱧ ᱪᱚᱸᱫᱟ ᱟᱠᱟᱫᱼᱟ ᱥᱮ ᱦᱩᱭᱱᱟ᱾ ᱟᱨ ᱩᱛᱩ ᱠᱚ ᱱᱚᱛᱮ ᱨᱮ ᱦᱩᱭᱱᱟ, ᱥᱚᱵᱽᱡᱤ ᱢᱤᱫᱴᱮᱱ ᱜᱮ ᱵᱮᱱᱟᱣ ᱟᱠᱟᱫᱟᱹᱧ᱾ ᱟᱨ ᱯᱞᱟᱥ ᱱᱚᱛᱮ ᱨᱮ ᱫᱟᱠᱟ ᱦᱚᱸ ᱤᱥᱤᱱ ᱦᱩᱭᱱᱟ, ᱱᱚᱜᱼᱚᱭ ᱴᱩᱠᱩᱡ ᱨᱮᱜᱮ ᱞᱮ ᱪᱚᱸᱫᱟ᱾ ᱟᱨ ᱱᱚᱣᱟ ᱪᱚᱞᱚ ᱛᱚᱵᱮ ᱱᱚᱣᱟ ᱨᱩᱴᱤ ᱤᱭᱟᱹ ᱞᱟᱹᱜᱤᱫ᱾ ᱟᱨ ᱦᱩᱭᱱᱟ ᱥᱮᱛᱟᱜᱟᱜ ᱱᱤᱛᱚᱜ 8ᱴᱟ ᱥᱟᱰᱮ ᱜᱮ᱾ ᱟᱨ ᱞᱚᱞᱚ ᱫᱟᱜ ᱜᱮ ᱧᱩᱭᱟ ᱱᱮᱛᱟᱨ, ᱚᱱᱟ ᱞᱟᱜᱟᱱ ᱫᱟᱜ ᱞᱚᱞᱚ ᱦᱩᱭᱩᱜ ᱠᱟᱱᱟ᱾ ᱱᱚᱛᱮ ᱦᱩᱭᱱᱟ ᱱᱚᱜᱼᱚᱭ᱾ ᱱᱚᱣᱟ ᱨᱮ ᱵᱟᱝ ᱥᱟᱵ ᱠᱟᱱᱟ ᱨᱩᱴᱤ, ᱛᱚ ᱱᱚᱰᱮ ᱯᱞᱟᱥᱴᱤᱠ ᱛᱮ ᱮᱢ ᱦᱩᱭᱩᱜᱼᱟ᱾ ᱨᱩᱴᱤ ᱱᱚᱣᱟ ᱫᱚ ᱱᱚᱝᱠᱟ ᱯᱩᱨᱟᱹ ᱯᱞᱟᱥᱴᱤᱠ ᱛᱮ ᱤᱭᱟᱹ ᱦᱩᱭᱩᱜᱼᱟ, ᱵᱟᱝᱠᱷᱟᱱ ᱥᱮ ᱵᱟᱝ ᱥᱟᱵ ᱠᱟᱱᱟ ᱨᱩᱴᱤ, ᱚᱱᱟ ᱞᱟᱹᱜᱤᱫ ᱯᱞᱟᱥᱴᱤᱠ ᱛᱮ ᱯᱩᱨᱟᱹ ᱱᱚᱝᱠᱟ ᱮᱥᱮᱫ ᱦᱩᱭᱩᱜᱼᱟ᱾ ᱟᱨ ᱱᱚᱣᱟ ᱪᱚᱴ ᱨᱮ ᱱᱚᱝᱠᱟ ᱫᱚᱦᱚ ᱦᱩᱭᱩᱜᱼᱟ᱾ ᱪᱚᱞᱚ ᱵᱟᱹᱵᱩ ᱨᱟᱥᱮ ᱟᱨ ᱨᱩᱴᱤ ᱟᱨ ᱵᱟᱹᱵᱩ ᱵᱟᱠᱷᱨᱟ᱾ ᱟᱨ ᱱᱚᱜᱼᱚᱭ ᱛᱤᱱᱟᱹᱜ ᱥᱟᱰᱮ ᱠᱟᱱᱟ, ᱴᱟᱭᱤᱢ ᱧᱮᱞ ᱫᱟᱲᱮᱭᱟᱜ ᱠᱟᱱᱟ ᱯᱮ, 1ᱴᱟ 20 ᱦᱩᱭᱩᱜ ᱠᱟᱱᱟ᱾ ᱟᱨ ᱵᱟᱹᱵᱩ ᱱᱚᱜᱼᱚᱭ ᱱᱚᱣᱟ ᱨᱩᱴᱤ ᱡᱚᱢᱮ ᱱᱤᱛᱚᱜ ᱮᱱᱟ᱾ ᱛᱚ ᱵᱤᱴᱤ ᱛᱤᱠᱤᱱ ᱥᱠᱩᱞ ᱪᱷᱩᱴᱤ ᱠᱷᱟᱱ ᱫᱚ ᱱᱚᱝᱠᱟ ᱞᱮᱴ ᱛᱮᱜᱮ ᱡᱚᱢᱟ ᱠᱤᱱ᱾ ᱟᱨ ᱵᱩᱞᱩᱝ ᱠᱤᱱ ᱦᱤᱨᱤᱡ ᱟᱠᱟᱫ᱾ ᱨᱟᱭ ᱫᱚ ᱜᱩᱨᱤᱡ, ᱪᱮᱫ ᱠᱚ ᱢᱮᱱᱟ, ᱡᱮᱨᱮᱲ ᱞᱟᱹᱜᱤᱫ ᱪᱷᱩᱴᱟᱹᱣ ᱮᱱᱟ᱾ ᱱᱤᱛᱚᱜ ᱪᱮᱫ ᱮᱢ ᱡᱮᱨᱮᱲ ᱠᱟᱜ ᱠᱟᱱᱟ? ᱦᱮᱸ? ᱫᱟᱜ ᱟᱠᱟᱫ ᱠᱷᱟᱱ ᱫᱚ ᱯᱩᱨᱟᱹ ᱞᱮ ᱪᱟᱵᱟᱜ ᱛᱟᱢᱟ ᱱᱟᱦᱟᱜ᱾ ᱵᱟᱭ ᱞᱮᱜᱼᱟ, ᱜᱟᱯᱟ ᱢᱮᱭᱟᱝ ᱥᱮ ᱫᱟᱜ ᱠᱷᱟᱱ ᱫᱚ᱾ ᱯᱮ ᱫᱤᱱ ᱯᱩᱱ ᱫᱤᱱ ᱛᱟᱦᱮᱱᱟ, ᱩᱱ ᱡᱚᱠᱷᱚᱱ ᱢᱟ ᱡᱮᱨᱮᱲ ᱠᱷᱟᱱ ᱫᱚ ᱴᱷᱤᱠᱚᱜᱼᱟ᱾ ᱟᱞᱮ ᱞᱮ ᱡᱮᱨᱮᱲ ᱠᱟᱜᱼᱟ, ᱯᱚᱴᱟᱜ ᱯᱚᱴ ᱞᱮ ᱡᱮᱨᱮᱲ ᱠᱟᱜᱼᱟ᱾ ᱟᱨ ᱜᱩᱨᱤᱡ ᱟᱨ ᱵᱟᱹᱞᱩ ᱢᱮᱥᱟᱭᱮᱫᱼᱟᱭ᱾ ᱟᱨ ᱥᱤᱢ ᱵᱩᱥᱟᱹᱜ ᱠᱚ ᱛᱟᱹᱨᱩᱵ ᱠᱚ ᱚᱱᱛᱮ ᱨᱮ᱾ ᱵᱟᱭ ᱫᱟᱜ ᱠᱷᱟᱱ ᱫᱚ ᱴᱷᱤᱠ ᱜᱮᱭᱟ ᱥᱮ? ᱟᱨ ᱫᱟᱜ ᱠᱷᱟᱱ ᱫᱚ ᱪᱮᱫ ᱠᱚ ᱧᱟᱢ ᱠᱟᱱᱟ? ᱟᱨ ᱜᱟᱛᱮ ᱠᱚ, ᱱᱤᱛᱚᱝ ᱫᱚᱧ ᱦᱮᱡ ᱟᱠᱟᱱᱟ ᱱᱚᱜᱼᱚᱭ ᱥᱩᱱᱩᱢ ᱱᱚᱣᱟ ᱨᱮ ᱠᱚᱢᱚᱜ ᱠᱟᱱᱟ, ᱛᱚ ᱦᱮᱸ ᱥᱮ, ᱱᱚᱣᱟ ᱨᱮ ᱥᱩᱱᱩᱢ ᱤᱧ ᱫᱩᱞ ᱞᱚᱞᱚ ᱴᱷᱤᱠ ᱠᱟᱜ ᱟᱹᱧ᱾ ᱟᱨ ᱟᱹᱰᱤ ᱡᱳᱨ ᱠᱚ ᱱᱚᱜᱼᱚ ᱱᱚᱝᱠᱟ ᱤᱭᱟᱹ ᱟᱠᱟᱫᱼᱟ᱾ ᱱᱚᱣᱟ ᱱᱚᱜᱼᱚᱭ ᱨᱟᱵᱟᱨ ᱟᱨ ᱱᱚᱣᱟ ᱵᱮᱜᱽ ᱠᱟᱱᱟ, ᱦᱮᱸ ᱥᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ, ᱥᱩᱱᱩᱢ ᱯᱩᱨᱟᱹ ᱟᱸᱡᱮᱫ ᱪᱟᱵᱟ ᱟᱠᱟᱱᱟ, ᱯᱩᱨᱟᱹ ᱟᱸᱡᱮᱫ ᱪᱟᱵᱟ ᱟᱠᱟᱱᱟ᱾ ᱟᱨ ᱮᱭᱥᱮ ᱦᱚᱸ ᱨᱚᱦᱚᱲ ᱨᱚᱦᱚᱲ ᱧᱚᱜ ᱮᱱᱟ ᱛᱟᱦᱮᱸᱫ, ᱟᱨ ᱦᱮᱸᱫᱮ ᱜᱮ ᱧᱮᱞᱚᱜ ᱠᱟᱱᱟ᱾ ᱡᱟᱹᱥᱛᱤ ᱨᱚᱦᱚᱲ ᱧᱚᱜ ᱞᱮᱠᱷᱟᱱ ᱫᱚ ᱦᱮᱸᱫᱮᱜᱼᱟ ᱥᱮ, ᱥᱮ᱾ ᱛᱚ ᱱᱚᱣᱟ ᱨᱮ ᱥᱩᱱᱩᱢ ᱫᱩᱞᱟᱹᱧ ᱟᱨ ᱞᱚᱞᱚ ᱴᱷᱮᱨᱟᱣ ᱴᱷᱤᱠ ᱠᱟᱱᱟ᱾ ᱟᱨ ᱱᱤᱛᱚᱜ ᱫᱚ ᱴᱷᱤᱠᱚᱜ ᱜᱮᱭᱟ ᱱᱟ ᱯᱟᱞᱮᱱ ᱱᱚᱜᱼᱚᱭ᱾ ᱦᱚᱸ, ᱱᱤᱛᱚᱜ ᱫᱚ ᱟᱹᱰᱤ ᱪᱮᱦᱨᱟᱭᱮᱱᱟ᱾ ᱱᱤᱛᱚᱜ ᱫᱚ ᱩᱞᱴᱟᱹ ᱠᱚ ᱵᱟᱝ ᱦᱩᱭᱱᱟ ᱵᱮᱥ ᱴᱷᱤᱠ᱾ ᱮᱱᱫᱟᱝ ᱫᱚ ᱯᱩᱨᱟᱹ ᱪᱟᱯᱮᱭᱮᱱᱟ᱾ ᱧᱮᱞᱚᱜ ᱠᱟᱱᱟ ᱥᱮ ᱵᱟᱝ ᱦᱟᱸᱜ? ᱯᱩᱨᱟᱹ ᱱᱚᱜᱼᱚᱭ ᱛᱮ ᱪᱟᱯᱮᱭᱮᱱᱟ᱾ ᱵᱟᱝᱠᱷᱟᱱ ᱫᱚᱢᱮ ᱩᱞᱴᱟᱹ ᱦᱩᱭᱩᱜ ᱠᱟᱱᱟ᱾ ᱟᱨ ᱦᱩᱭᱱᱟ ᱱᱚᱣᱟ ᱞᱮᱠᱟ ᱜᱮ ᱰᱷᱟᱠᱚᱱ ᱠᱟᱜ ᱟᱹᱧ ᱦᱮᱸ ᱥᱮ᱾ ᱚᱱᱠᱟ ᱯᱚᱨᱮ ᱦᱟᱸᱜ ᱰᱷᱟᱠᱚᱱ ᱯᱮ᱾ ᱛᱚ ᱛᱟᱦᱮᱸ ᱦᱟᱛᱟᱲ ᱚᱱᱠᱟ ᱜᱮ ᱰᱷᱟᱠᱚᱱ ᱠᱟᱜ ᱟᱹᱧ ᱦᱟᱸᱜ, ᱛᱟᱭᱱᱚᱢ ᱠᱷᱚᱱ ᱛᱤᱠᱤ ᱛᱟᱨᱟᱭ᱾ ᱟᱨ ᱢᱤᱫᱴᱤᱡ ᱡᱤᱱᱤᱥ, ᱛᱮᱦᱮᱧ ᱫᱚ ᱡᱚᱞᱫᱤ ᱩᱢᱩᱜ ᱠᱟᱹᱱᱟᱹᱧ ᱦᱟᱸᱜ ᱦᱮᱸ ᱥᱮ, ᱛᱚ ᱫᱟᱜ ᱠᱚ ᱟᱹᱜᱩ ᱴᱷᱤᱠ ᱠᱟᱜ ᱟᱹᱧ, ᱛᱟᱭᱱᱚᱢ ᱥᱮᱫ ᱨᱮ ᱢᱮᱱᱟᱜ ᱜᱮᱭᱟ᱾ ᱟᱨ ᱱᱚᱜᱼᱚᱭ ᱱᱚᱣᱟ ᱠᱚ ᱯᱩᱨᱟᱹ ᱱᱚᱛᱮ ᱠᱚ ᱥᱟᱯᱷᱟ ᱠᱮᱜᱼᱟ, ᱱᱚᱜᱼᱚᱭ ᱛᱚ ᱯᱩᱨᱟᱹ ᱥᱟᱯᱷᱟ ᱠᱮᱜᱼᱟ ᱞᱮ ᱱᱚᱣᱟ ᱠᱚ᱾ ᱱᱚᱜᱼᱚᱭ ᱥᱚᱠᱚᱨ ᱠᱤᱱ ᱢᱟᱲᱟᱝ ᱧᱮᱞᱚᱜᱼᱟ ᱵᱮᱥ ᱛᱮ, ᱱᱚᱰᱮ ᱥᱚᱠᱚᱨ ᱠᱤᱱ ᱛᱟᱦᱮᱸ ᱠᱟᱱᱟ ᱥᱮ, ᱱᱚᱣᱟ ᱠᱚ ᱯᱩᱨᱟᱹ ᱥᱟᱯᱷᱟᱭᱮᱱᱟ᱾ ᱟᱨ ᱱᱚᱣᱟ ᱵᱚᱞᱚᱱᱟ ᱱᱚᱛᱮ ᱧᱚᱜ ᱠᱟᱜᱼᱟ ᱞᱮ, ᱥᱟᱭᱤᱰ ᱧᱚᱜ ᱠᱟᱜᱼᱟ ᱞᱮ, ᱮᱱᱠᱷᱟᱱ ᱜᱮ ᱴᱷᱤᱠᱚᱜᱼᱟ ᱦᱟᱸᱜ᱾ ᱟᱫᱚ ᱥᱚᱠᱚᱨ ᱠᱤᱱᱟ ᱠᱚᱫᱚ ᱪᱮᱫ ᱦᱚᱸ ᱵᱟᱹᱱᱩᱜᱼᱟ, ᱡᱚᱛᱚ ᱪᱟᱵᱟᱭᱮᱱᱟ᱾ ᱥᱟᱭᱤᱰ ᱞᱮᱠᱷᱟᱱ ᱟᱹᱰᱤ ᱪᱮᱦᱨᱟ ᱵᱟᱝ ᱢᱤᱫᱴᱤᱡ ᱚᱱᱮ ᱥᱚᱠᱚᱨ ᱠᱤᱱ ᱫᱚ᱾ ᱠᱟᱹᱱᱛᱤ ᱫᱚ ᱯᱚᱨᱮ ᱛᱮ ᱟᱹᱜᱩᱭ ᱢᱮ᱾ ᱟᱨ ᱱᱚᱜᱼᱚᱭ ᱛᱟᱨᱮ ᱮᱱᱟᱝ ᱜᱮᱞᱮ ᱡᱮᱨᱮᱲ ᱦᱩᱭ ᱠᱮᱜᱼᱟ ᱥᱮ, ᱛᱚ ᱱᱚᱣᱟ ᱡᱮᱨᱮᱲ ᱨᱮᱱᱟᱜ ᱵᱷᱤᱰᱤᱭᱳ ᱫᱚ ᱵᱟᱹᱧ ᱠᱚᱨᱟᱣ ᱫᱟᱲᱮᱭᱟᱜ ᱠᱟᱱᱟ, ᱤᱧ ᱪᱮᱫ ᱪᱚ ᱛᱟᱦᱮᱧ ᱠᱟᱹᱢᱤ ᱠᱟᱱᱟ, ᱚᱱᱟ ᱞᱟᱹᱜᱤᱫ ᱱᱚᱜᱼᱚᱭ ᱦᱟᱥᱟ ᱫᱚ ᱚᱫᱟ ᱜᱮᱭᱟ ᱯᱩᱨᱟᱹ ᱦᱮᱸ ᱥᱮ᱾ ᱟᱨ ᱱᱚᱜᱼᱚᱭ ᱱᱚᱛᱮ ᱡᱮᱨᱮᱲ ᱯᱩᱨᱟᱹ ᱦᱩᱭᱱᱟ, ᱟᱨ ᱪᱩᱞᱦᱟᱹ ᱢᱟᱢᱟ ᱨᱮ ᱡᱮᱨᱮᱲ ᱟᱠᱟᱫ ᱦᱮᱸ ᱥᱮ᱾ ᱮᱠᱟ ᱨᱤᱢᱤᱞ ᱟᱠᱟᱫ, ᱫᱟᱜ ᱦᱤᱡᱩᱜᱼᱟ ᱥᱮ ᱯᱟᱞᱮᱱ᱾ ᱟᱹᱰᱤ ᱥᱩᱛᱟᱹᱨ ᱨᱤᱢᱤᱞ ᱟᱠᱟᱫ, ᱦᱮᱸᱫᱮ ᱜᱮ ᱧᱮᱞᱚᱜ ᱠᱟᱱᱟ, ᱫᱟᱜ ᱦᱤᱡᱩᱜ ᱜᱮᱭᱟ ᱯᱟᱞᱮᱱ᱾ ᱟᱨ ᱱᱚᱣᱟ ᱥᱟᱦᱟᱱ ᱠᱚ ᱟᱫᱮᱨ ᱦᱩᱭᱩᱜᱼᱟ ᱱᱤᱛᱚᱜ ᱫᱚ᱾ ᱟᱨ ᱪᱚᱞᱚ ᱱᱤᱛᱚᱜ ᱫᱚ ᱥᱟᱦᱟᱱ ᱞᱮ ᱟᱫᱮᱨ ᱞᱮᱜᱮ, ᱟᱨ ᱵᱟᱠᱷᱟᱱ ᱫᱚ ᱥᱮᱴᱮᱨ ᱩᱛᱟᱹᱨᱚᱜ ᱜᱮᱭᱟ᱾ ᱢᱟᱱᱮ ᱨᱤᱢᱤᱞ ᱟᱹᱰᱤ ᱡᱳᱨ ᱜᱮ ᱧᱮᱞᱚᱜ ᱠᱟᱱᱟ᱾ ᱟᱨ ᱚᱱᱛᱮ ᱟᱹᱰᱤ ᱡᱳᱨ, ᱦᱟᱱ ᱦᱟᱱᱛᱮ᱾ ᱦᱟᱱ ᱦᱟᱱᱛᱮ ᱯᱩᱨᱟᱹ ᱦᱮᱸᱫᱮ, ᱚᱱᱛᱮ ᱠᱷᱚᱡ ᱟᱜᱟᱨ ᱨᱤᱢᱤᱞ ᱠᱮᱜᱼᱟᱭ ᱮᱱᱠᱷᱟᱱ ᱫᱚ ᱫᱟᱜ ᱦᱤᱡᱩᱜ ᱜᱮᱭᱟ ᱱᱟᱦᱟᱜ ᱱᱚᱛᱮ᱾ ᱟᱜᱟᱨ ᱱᱚᱛᱮ ᱠᱷᱚᱡᱟᱜ ᱨᱤᱢᱤᱞᱟᱭ ᱮᱱᱠᱷᱟᱱ ᱫᱚ ᱫᱟᱜ ᱨᱮᱱᱟᱜ ᱩᱱᱟᱹᱜ ᱪᱟᱱᱥ ᱵᱟᱝ ᱛᱟᱦᱮᱱᱟ᱾ ᱟᱨ ᱱᱚᱛᱮ ᱠᱷᱚᱡ ᱨᱤᱢᱤᱞ ᱟᱠᱟᱫᱼᱟᱭ ᱛᱚ ᱮᱸᱰᱮᱠᱷᱟᱱ ᱥᱮᱴᱮᱨ ᱩᱛᱟᱹᱨᱚᱜ ᱜᱮᱭᱟ ᱢᱮᱱ ᱢᱮ᱾ ᱟᱹᱰᱤ ᱠᱷᱟᱛᱨᱟᱧ ᱧᱮᱞᱚᱜ ᱠᱟᱱᱟ᱾ ᱵᱷᱩᱛ ᱞᱮᱠᱟ ᱧᱮᱞᱚᱜ ᱠᱟᱱᱟ᱾ ᱛᱚ ᱱᱚᱜᱼᱚ ᱱᱟᱧ ᱢᱮᱛᱟᱢ ᱠᱟᱱᱟ, ᱯᱟᱥᱮ ᱜᱟᱯᱟ ᱢᱮᱭᱟᱝ ᱥᱤᱛᱩᱝ ᱠᱷᱟᱱ ᱫᱚ ᱚᱱᱮ ᱟᱨ ᱟᱞᱮ ᱚᱲᱟᱜ ᱡᱟᱦᱟᱸ ᱥᱮᱫ ᱚᱱᱛᱮ ᱟᱨ ᱚᱱᱛᱮ ᱦᱚᱰᱚ ᱦᱚᱰᱚᱭᱮᱫ ᱜᱮᱭᱟᱭ᱾ ᱪᱚᱞᱚ, ᱪᱚᱞᱚ, ᱟᱫᱮᱨ ᱦᱩᱭᱩᱜᱼᱟ᱾ ᱪᱚᱞᱚ, ᱟᱫᱮᱨ ᱞᱮᱜᱮ ᱞᱮ᱾ ओ, क्या कर रहा है? छोड़ो। ᱴᱷᱤᱠ ᱜᱮᱭᱟ᱾ हम लोग को जल्दी उठाना, पानी गिरवा दे। ᱪᱚᱞᱚ, ᱦᱟᱱᱮ ᱯᱷᱳᱴᱳᱭᱮᱫᱼᱟᱭ᱾ ᱟᱢ ᱨᱟᱠᱟᱵ ᱫᱚ ᱵᱟᱝ᱾ ᱟᱹᱰᱤ ᱥᱩᱫᱷᱟᱹ ᱦᱤᱞᱟᱹᱜ ᱠᱟᱱᱟ᱾ ᱟᱨ ᱱᱤᱭᱟᱹ ᱦᱚᱭ ᱨᱮᱫᱚ ᱩᱞ ᱠᱚ ᱧᱩᱨ ᱩᱛᱟᱹᱨᱚᱜᱼᱟ᱾ ᱟᱨ ᱜᱚᱴᱟ ᱜᱚᱴᱟ ᱦᱮᱸᱫᱮ ᱜᱮ ᱧᱮᱞᱚᱜ ᱠᱟᱱᱟ᱾ ᱟᱹᱰᱤ ᱥᱚᱠᱛᱚ ᱦᱚᱭᱮᱜᱼᱟ, ᱤᱧ ᱜᱤᱧ ᱚᱴᱟᱝ ᱩᱛᱟᱹᱨᱚᱜ ᱠᱟᱱᱟ᱾ ᱟᱨ ᱦᱟᱱᱛᱮ ᱠᱚ ᱯᱩᱨᱟᱹ ᱢᱟᱱᱮ ᱟᱞᱮ ᱥᱮᱫ ᱱᱤᱛᱚᱜ ᱱᱤᱱᱟᱹᱜ ᱱᱤᱱᱟᱹᱜ ᱩᱞ ᱦᱟᱸᱜ ᱧᱩᱨᱩᱜ ᱠᱟᱱᱟ᱾ ᱟᱹᱰᱤ ᱰᱷᱮᱨ, ᱟᱹᱰᱤ ᱪᱮᱦᱨᱟ᱾ ᱴᱩᱠᱩᱡ ᱴᱩᱠᱩᱡ ᱦᱤᱞᱟᱹᱜ ᱠᱟᱱᱟ ᱛᱟᱞᱮ᱾ ᱢᱟᱥᱮ᱾ ᱦᱟᱱᱮ, ᱦᱟᱱᱮ, ᱦᱟᱱᱮ᱾ ᱦᱟᱱᱮ, ᱦᱟᱱᱮ᱾ ᱟᱨ ᱴᱮᱲᱟᱭᱮᱱᱟ ᱚᱱᱟ, ᱥᱚᱡᱷᱮ ᱛᱟᱦᱮᱸ ᱠᱟᱱᱟ ᱴᱩᱠᱩᱡ, ᱦᱚᱭ ᱛᱚ ᱩᱱᱟᱹᱜ ᱢᱟᱥᱮ ᱩᱱᱟᱹᱜ ᱡᱳᱨᱮ ᱦᱚᱭ ᱟᱠᱟᱫᱼᱟ᱾ ᱟᱨ ᱱᱤᱛᱚᱜ ᱫᱚ ᱠᱚᱢ ᱫᱷᱟᱨᱟ ᱦᱚᱭᱮᱜᱼᱟᱭ᱾ ᱠᱚᱢ ᱫᱚ ᱦᱚᱭᱮᱜᱼᱟᱭ, ᱡᱟᱦᱟᱸ ᱦᱚᱭ ᱵᱟᱡᱟᱜ ᱠᱟᱱᱟ, ᱱᱚᱣᱟ ᱠᱚᱫᱚ ᱵᱟᱝ, ᱱᱚᱰᱮᱱᱟᱜ ᱩᱱᱟᱹᱜ ᱵᱟᱝ ᱵᱟᱡᱟᱜ ᱠᱟᱱᱟ᱾ ᱱᱮᱛᱮ ᱪᱮᱛᱟᱱ ᱜᱮᱭᱟ ᱥᱮ? ᱟᱡ ᱛᱮᱜᱮ ᱛᱚ ᱫᱟᱜ ᱥᱚᱡᱷᱮ ᱤᱫᱤᱜ ᱠᱟᱱ ᱞᱮᱠᱟ ᱧᱮᱞᱚᱜ ᱠᱟᱱᱟ, ᱥᱚᱡᱷᱮ ᱦᱟᱱᱟ, ᱦᱟᱱᱟ, ᱦᱟᱱᱟ᱾ ᱴᱩᱠᱩᱡ ᱟᱹᱰᱤ ᱢᱚᱡᱟ ᱧᱮᱞᱚᱜ ᱠᱟᱱᱟ᱾ ᱟᱨᱦᱚᱸ ᱤᱧ ᱫᱟᱜ ᱮ ᱧᱩᱨᱮᱜ ᱜᱮᱭᱟ ᱚᱱᱟ᱾ ᱚᱱᱟ ᱢᱤᱫᱴᱤᱡ ᱵᱟᱨᱭᱟ ᱧᱩᱨ ᱜᱮᱭᱟ᱾ ᱦᱳᱭ᱾ ᱟᱨ ᱪᱮᱫ ᱧᱩᱨ ᱜᱮᱭᱟᱭ? ᱯᱟᱨᱚᱢ ᱢᱮᱥᱮ ᱵᱟᱪᱷᱟ ᱨᱮ᱾ मेरा मुझे में पानी गिर गया। तो पानी गिर गया। साफ है। ᱡᱚᱢ ᱫᱟᱲᱮᱭᱟᱜᱼᱟ, ᱵᱟᱭ ᱡᱚᱢ ᱫᱟᱲᱮᱭᱟᱜᱼᱟ, ᱡᱟᱦᱟᱸ ᱛᱤᱱᱟᱹᱜ ᱜᱮ᱾ डोंडो है, पकड़ता है मेरे को। ᱪᱤᱞᱤ ᱠᱟᱱᱟ ᱵᱟᱹᱵᱩ? डोंडो। ᱦᱮᱸ? डोंडो। ᱰᱚᱸᱰᱚ? नहीं, सांप। ᱦᱮᱸ? ᱰᱚᱸᱰᱚ ᱥᱟᱯ᱾ ᱰᱚᱸᱰᱚ ᱠᱟᱱᱟᱭ ᱥᱮ? डोंडो सांप। ᱨᱚᱴᱮ ᱥᱟᱵ ᱟᱠᱟᱫᱮᱭᱟ ᱥᱮ? अरे, घूमता है, मेंढक घूमता है, इसीलिए। सांप देखो, सांप। ए। इतना बड़ा सांप था। यार, सांप आया है। सांप। ᱟᱲᱟᱜ ᱠᱟᱫᱮ, ᱟᱲᱟᱜ ᱠᱟᱫᱮ᱾ ᱟᱲᱟᱜ ᱠᱟᱫᱮ, ᱵᱟᱭ ᱫᱟᱲᱮᱭᱟᱜᱼᱟ᱾ ᱵᱟᱭ ᱫᱟᱲᱮ ᱫᱟᱲᱮᱭᱟᱜᱼᱟ ᱩᱱᱤ᱾ ᱤᱭᱟᱹ ᱠᱟᱱᱟᱭ ᱩᱱᱤ, ᱛᱩᱞᱩᱜ ᱠᱟᱱ ᱫᱚᱭ᱾ ᱛᱩᱞᱩᱜ ᱠᱟᱱ ᱫᱚ ᱩᱱᱤ᱾ ᱟᱭᱟᱝ ᱠᱟᱱᱟ᱾ ᱦᱮᱸ, ᱮᱭ ᱛᱚ᱾ ᱛᱩᱞᱩᱜ ᱠᱟᱱᱟ ᱩᱱᱤ, ᱩᱱᱤ᱾ ᱛᱩᱞᱩᱜ ᱠᱟᱱᱟᱭ ᱥᱮ? ᱦᱳᱭ, ᱟᱭᱟᱝ ᱠᱟᱱᱟ᱾ ᱟᱭᱟᱝ ᱠᱟᱱᱟᱭ ᱟᱹᱰᱤ ᱱᱟᱜ᱾ ᱳ ᱫᱮᱠᱷᱮ, ᱟᱭᱟᱝ ᱠᱟᱱᱟᱭ᱾ ᱩᱱᱤ ᱛᱩᱞᱩᱜ ᱠᱟᱱᱟᱭ᱾ ᱟᱨ ᱱᱚᱜᱼᱚᱭ ᱞᱟᱛᱟᱨ ᱱᱤᱛᱚᱜ ᱫᱚᱧ ᱦᱮᱡ ᱮᱱᱟ, ᱦᱮᱸ ᱥᱮ? ᱟᱨ ᱠᱤᱪᱷᱩ ᱜᱷᱟᱹᱲᱤᱡ ᱦᱩᱭᱱᱟ, 1 ᱜᱷᱚᱱᱴᱟ ᱜᱟᱱ ᱦᱩᱭ ᱫᱟᱜ ᱯᱚᱨᱮ᱾ ᱟᱨ ᱱᱚᱜᱼᱚ ᱱᱚᱝᱠᱟ ᱧᱮᱞᱚᱜ ᱠᱟᱱᱟ ᱨᱟᱪᱟ ᱠᱚ ᱱᱤᱛᱚᱜ ᱫᱚ᱾ ᱟᱨ ᱱᱚᱛᱮ ᱨᱮ ᱱᱚᱜᱼᱚᱭ ᱟᱹᱰᱤ ᱪᱮᱦᱨᱟ ᱠᱩᱥᱱᱩ ᱵᱟᱦᱟ, ᱵᱟᱦᱟ ᱯᱷᱩᱴᱟᱹᱜ ᱮᱦᱚᱵᱚᱜ ᱠᱟᱱᱟ ᱱᱚᱜᱼᱚᱭ ᱛᱟᱨᱮ᱾ ᱟᱨ ᱫᱚᱢᱮ ᱠᱚ ᱠᱩᱢᱵᱽᱲᱩᱭᱮᱫᱼᱟ᱾ ᱱᱚᱜᱼᱚ ᱱᱟ ᱠᱚᱨᱮ ᱱᱚᱜᱼᱚᱭ ᱛᱟᱨᱮ ᱜᱚᱫ ᱟᱠᱟᱫ ᱠᱚ᱾ ᱟᱨ ᱱᱚᱛᱮ ᱨᱮᱫᱚ ᱵᱟᱨᱦᱮ ᱫᱚ ᱪᱮᱫ ᱦᱚᱸ ᱵᱟᱢ ᱫᱚᱦᱚ ᱫᱟᱲᱮᱭᱟᱜᱼᱟ᱾ ᱛᱚ ᱵᱟᱦᱟ ᱫᱟᱨᱮ ᱠᱚᱫᱚ ᱵᱟᱢ ᱨᱚᱦᱚᱭ ᱫᱟᱲᱮᱭᱟᱜᱼᱟ, ᱠᱩᱢᱵᱽᱲᱩᱭᱟᱠᱚ᱾ ᱛᱚ ᱵᱚᱸᱜᱟ ᱞᱟᱹᱜᱤᱫ ᱠᱚ ᱤᱫᱤᱭᱟ ᱥᱮ ᱮᱴᱟᱜ ᱡᱟᱹᱛᱤ ᱠᱚ ᱧᱤᱫᱟᱹ ᱧᱤᱫᱟᱹ ᱛᱮ᱾ ᱟᱨ ᱚᱱᱟ ᱞᱟᱹᱜᱤᱫ ᱛᱮ ᱱᱚᱜᱼᱚ ᱱᱟ ᱵᱟᱦᱟ ᱨᱮ ᱱᱚᱜᱼᱚ ᱱᱟ ᱵᱟᱵᱟ ᱤᱭᱟᱹ ᱟᱠᱟᱫ, ᱪᱮᱫ ᱢᱮᱱᱟ ᱠᱚ, ᱥᱟᱹᱞᱩ᱾ ᱠᱚ ᱢᱮᱱᱟ ᱵᱟᱠᱚ ᱤᱫᱤᱭᱟ᱾ ᱮᱱᱨᱮᱦᱚᱸ ᱠᱩᱢᱵᱽᱲᱩᱭᱮᱫᱼᱟ ᱠᱚ, ᱱᱚᱜᱼᱚ ᱱᱟ ᱠᱚᱨᱮ ᱚᱱᱛᱮᱱᱟᱜ ᱠᱚ ᱜᱚᱫ ᱟᱠᱟᱫ᱾ ᱟᱨ ᱟᱹᱰᱤ ᱪᱚᱨᱚᱠ ᱧᱮᱞᱚᱜ ᱠᱟᱱᱟ ᱥᱮ᱾ ᱱᱚᱜᱼᱚᱭ ᱛᱚ᱾ ᱟᱨ ᱱᱚᱣᱟ ᱫᱚ ᱮᱭᱥᱮ ᱜᱮ ᱛᱟᱦᱮᱸ ᱨᱚᱦᱚᱭ ᱞᱟᱜᱼᱟᱭ ᱟᱭᱳ, ᱟᱫᱚ ᱵᱟᱦᱟᱜ ᱠᱟᱱᱟ᱾ ᱟᱨ ᱱᱚᱜᱼᱚᱭ ᱛᱟᱞᱮ ᱵᱟᱵᱟ ᱥᱮᱫᱟᱭ ᱴᱤᱯᱤᱱ ᱛᱟᱭ, ᱚᱱᱟᱛᱮ ᱠᱟᱹᱢᱤ ᱡᱚᱠᱷᱚᱱ ᱫᱟᱠᱟᱭ ᱤᱫᱤᱭᱟ ᱛᱟᱭ ᱥᱮ᱾ ᱥᱮᱫᱟᱭ ᱴᱤᱯᱤᱱ? ᱪᱮᱫ ᱨᱮᱱᱟᱜ ᱴᱤᱯᱤᱱ ᱠᱟᱱᱟ? ᱞᱚᱯᱚᱨ ᱨᱮᱱᱟᱜ ᱥᱮ? ᱞᱚᱯᱚᱨ ᱴᱤᱯᱤᱱ ᱥᱮ ᱠᱚ ᱢᱮᱱᱟ? ᱚᱱᱟ ᱞᱚᱯᱚᱨ ᱴᱤᱯᱤᱱ᱾ ᱞᱚᱯᱚᱨ᱾ ᱨᱚᱯᱚᱨ᱾ ᱨᱚᱯᱚᱨ᱾ ᱨᱚᱯᱷᱚᱞ᱾ ᱨᱚᱯᱷᱚᱞ᱾ ᱱᱚᱜᱼᱚ ᱱᱚᱣᱟ ᱥᱮᱫᱟᱭ ᱴᱤᱯᱤᱱ ᱛᱟᱦᱮᱸ ᱠᱟᱱᱟ, ᱨᱚᱯᱷᱚᱞ ᱴᱤᱯᱤᱱ᱾ ᱱᱚᱣᱟ ᱨᱮᱠᱚ ᱥᱟᱢᱵᱟᱣᱟ ᱟᱨ ᱠᱟᱹᱢᱤ ᱛᱟᱭ ᱪᱟᱞᱟᱜᱼᱟ, ᱴᱤᱥᱠᱳ ᱠᱟᱹᱢᱤ᱾ ᱦᱮᱸᱥᱮ, ᱱᱚᱜᱼᱚ ᱱᱚᱝᱠᱟ᱾ ᱨᱚᱯᱷᱚᱞ ᱴᱤᱯᱤᱱ ᱧᱮᱞᱮᱫ, ᱚᱱᱟ ᱨᱚᱯᱷᱚᱞ ᱴᱤᱯᱤᱱ᱾ ᱪᱤᱠᱟᱹᱭᱟᱠᱚ ᱚᱱᱟ? ᱪᱤᱠᱟᱹᱭᱟᱠᱚ ᱚᱱᱟ? ᱠᱟᱢ ᱠᱟᱨᱛᱟ᱾ ᱠᱟᱢ ᱠᱟᱨᱛᱟ, ᱫᱟᱠᱟ ᱠᱚ ᱥᱟᱢᱵᱟᱣᱟ ᱚᱱᱟ ᱨᱮ᱾ ᱟᱨ ᱤᱧ ᱦᱟᱸᱜ ᱮᱱᱟᱝ ᱠᱷᱚᱱ ᱠᱷᱟᱹᱞᱤ ᱥᱚᱠᱚᱨ ᱠᱮᱱᱫᱟ ᱨᱮᱦᱮᱫ ᱜᱤᱧ ᱧᱟᱢᱮᱜᱼᱟ᱾ ᱥᱚᱠᱚᱨ ᱠᱮᱱᱫᱟ ᱨᱮᱦᱮᱫ ᱤᱧ ᱧᱟᱢᱟ᱾ ᱨᱚᱯᱷᱚᱞ ᱴᱤᱯᱤᱱ ᱢᱤᱫᱴᱤᱡ ᱯᱟᱞᱮ ᱥᱟᱨᱮᱡ ᱵᱟᱝ, ᱱᱚᱣᱟ ᱨᱮ ᱵᱟᱨᱭᱟ ᱯᱟᱞᱮ ᱥᱟᱨᱮᱡ ᱟᱠᱟᱱᱟ᱾ ᱟᱨ ᱯᱮᱭᱟ ᱡᱳᱨ ᱛᱟᱦᱮᱱᱟ ᱥᱮ ᱯᱮ ᱡᱳᱨ᱾ ᱠᱟᱹᱴᱤᱡ ᱪᱩᱞᱩᱝ ᱡᱟᱭᱜᱟ ᱤᱭᱟᱹᱜ ᱠᱟᱱᱟ ᱥᱮ᱾ ᱥᱚᱠᱚᱨ ᱠᱮᱱᱫᱟ ᱢᱤᱞ ᱡᱟᱭᱮᱜᱟ᱾ ᱥᱚᱠᱚᱨ ᱠᱮᱱᱫᱟ ᱢᱤᱞ ᱡᱟᱭᱮᱜᱟ᱾ ᱟᱨ ᱫᱩᱲᱩᱵ ᱟᱠᱟᱱ ᱤᱱᱟᱹᱜ ᱛᱮ ᱦᱟᱸᱜ ᱡᱟᱭᱜᱟ ᱱᱟᱦᱟᱜ ᱤᱭᱟᱹᱜᱼᱟ, ᱥᱟᱨᱮᱡᱚᱜᱼᱟ᱾ ᱥᱚᱠᱚᱨ ᱠᱮᱱᱫᱟ ᱧᱟᱢ ᱠᱮᱫᱟ᱾ ᱟᱨ ᱱᱤᱭᱟᱹ ᱫᱚ ᱯᱩᱨᱟᱹ ᱤᱥᱤᱱ ᱮᱱᱟ, ᱤᱥᱤᱱ᱾ ᱤᱥᱤᱱ ᱟᱠᱟᱱᱟ? ᱦᱳᱭ, ᱪᱤᱠᱟᱹ ᱟᱠᱟᱱᱟ? ᱟᱫᱚ ᱯᱩᱨᱟᱹ ᱵᱮᱱᱟᱣ ᱟᱠᱟᱱᱟ᱾ ᱵᱮᱱᱟᱣ ᱟᱠᱟᱱᱟ᱾ ᱫᱚᱦᱚ ᱠᱟᱜ ᱱᱚᱰᱮ, ᱟᱨᱦᱚᱸ ᱠᱟᱞᱚᱢ ᱚᱰᱚᱠᱚᱜᱼᱟ᱾ ᱥᱮ? ᱚᱸᱰᱮ ᱵᱟᱹᱞᱩ ᱨᱮᱜᱮ ᱫᱚᱦᱚ ᱠᱟᱜ ᱵᱤᱱ᱾ ᱫᱚᱦᱚᱭ᱾ ᱠᱟᱞᱚᱢ ᱚᱰᱚᱠ ᱚᱱᱟ ᱜᱮ ᱟᱨᱦᱚᱸ᱾ ᱠᱟᱞᱚᱢ ᱥᱮᱬᱟ ᱥᱮᱬᱟ ᱵᱚᱱ ᱡᱚᱢᱟ᱾ ᱱᱚᱰᱮ ᱠᱟᱰᱟ ᱠᱚ ᱦᱮᱡ ᱟᱠᱟᱱᱟ, ᱠᱟᱰᱟ ᱠᱟᱱᱟ ᱠᱚ ᱱᱩᱠᱩ ᱫᱚ᱾ ᱠᱟᱰᱟ ᱠᱚ ᱟᱨ ᱰᱟᱹᱝᱨᱤ ᱠᱚ ᱢᱮᱱᱟᱜ ᱠᱚᱣᱟ᱾ ᱟᱹᱛᱤᱧ ᱠᱚ ᱦᱮᱡ ᱟᱠᱟᱱ ᱱᱤᱛᱚᱜ ᱵᱮᱲᱟ᱾ ᱟᱨ ᱟᱹᱰᱤ ᱡᱳᱨ ᱨᱮ ᱢᱮᱱᱟᱜ ᱠᱚᱣᱟ᱾ ᱱᱚᱛᱮ ᱨᱮ ᱛᱤᱱᱟᱹᱜ ᱡᱳᱨ ᱨᱮ ᱢᱮᱱᱟᱜ ᱠᱚᱣᱟ᱾ ᱦᱩᱭᱱᱟ ᱛᱚ᱾ 5 लगा दिए। ᱩᱱᱤ ᱫᱚ ᱫᱟᱫᱟ ᱦᱮᱡ ᱟᱠᱟᱱᱟ, ᱢᱮᱱᱮᱫ ᱪᱟᱯᱚᱲ ᱫᱚ ᱪᱮᱫ ᱪᱟᱯᱚᱲ ᱤᱧ ᱫᱚ ᱵᱟᱹᱧ ᱵᱩᱡᱷᱟᱹᱜ ᱠᱟᱱᱟ᱾ ᱪᱮᱫ ᱪᱟᱯᱚᱲ? अरे, एक पैर टूटा हुआ है, इसलिए। ᱵᱩᱰᱤᱭᱟᱹ, ᱚᱱᱟ ᱦᱩᱰᱤᱧᱟᱜ ᱵᱩᱰᱤᱭᱟᱹ ᱢᱮ, ᱪᱷᱳᱴᱟ ᱵᱩᱰᱤᱭᱟᱹ᱾ ᱦᱚᱯᱚᱱᱟᱜ ᱢᱮᱱᱟᱜ ᱫᱚ ᱚᱱᱟ᱾ ᱥᱮᱬᱟ ᱫᱚ ᱵᱟᱝ, ᱡᱷᱟᱹᱞ ᱰᱟᱸᱰᱚᱢ ᱫᱚ ᱵᱟᱝ, ᱠᱟᱴᱚ ᱰᱟᱸᱰᱚᱢ, ᱦᱳᱭ᱾ ᱟᱨ ᱜᱟᱛᱮ ᱠᱚ, ᱛᱚ ᱡᱚᱛᱚᱱᱟᱜ ᱠᱟᱹᱢᱤ ᱦᱩᱭᱱᱟ᱾ ᱛᱮᱦᱮᱧ, ᱢᱚᱛᱞᱚᱵ ᱠᱤ ᱛᱮᱦᱮᱧᱟᱜ ᱠᱟᱹᱢᱤ ᱫᱚ ᱛᱚ ᱢᱤᱫ ᱦᱤᱥᱟᱹᱵ ᱪᱟᱵᱟᱭᱮᱱᱟ ᱱᱟᱦᱟᱜ᱾ ᱛᱮᱦᱮᱧ ᱡᱟ ᱠᱤᱪᱷᱩ ᱠᱟᱹᱢᱤ ᱠᱚ ᱛᱟᱦᱮᱸ ᱠᱟᱱᱟ, ᱟᱨ ᱤᱧ ᱱᱚᱰᱮᱧ ᱫᱩᱲᱩᱵ ᱟᱠᱟᱱᱟ, ᱦᱩᱭᱱᱟ, ᱪᱟᱵᱟ ᱠᱮᱜᱼᱟ ᱞᱮ᱾ ᱱᱚᱜᱼᱚᱭ ᱛᱟᱹᱨᱤᱡ ᱧᱮᱞ ᱫᱟᱲᱮᱭᱟᱜ ᱯᱮ, ᱵᱟᱹᱞᱩ ᱠᱚ ᱛᱟᱦᱮᱸ ᱠᱟᱱᱟ ᱥᱮ, ᱚᱱᱟ ᱵᱟᱹᱞᱩ ᱠᱚ ᱥᱟᱭᱤᱰ ᱦᱩᱭᱱᱟ ᱦᱟᱱᱛᱮ ᱧᱚᱜ, ᱟᱨ ᱱᱚᱣᱟ ᱪᱟᱵᱟᱭᱮᱱᱟ ᱱᱚᱛᱮᱱᱟᱜ ᱠᱟᱹᱢᱤ ᱫᱚ᱾ ᱟᱨ ᱛᱚ ᱱᱚᱣᱟ ᱵᱟᱹᱞᱩ ᱠᱚ ᱥᱟᱭᱤᱰ ᱠᱮᱜᱼᱟ ᱞᱮ, ᱟᱨ ᱥᱮᱛᱟᱜ ᱨᱮ ᱛᱟᱦᱚᱞᱮ ᱡᱮᱨᱮᱲ ᱠᱚ ᱦᱩᱭᱱᱟ ᱛᱮᱦᱮᱧ, ᱟᱨ ᱱᱚᱣᱟ ᱠᱚ ᱠᱟᱹᱢᱤ ᱦᱩᱭ ᱠᱟᱜᱼᱟ᱾ ᱟᱨ ᱠᱤᱪᱷᱩ ᱠᱟᱹᱢᱤ ᱢᱮᱱᱟᱜᱼᱟ ᱦᱮᱸ ᱥᱮ, ᱞᱩᱜᱽᱲᱤ ᱠᱚ ᱥᱟᱯᱷᱟ ᱟᱨ ᱢᱤᱫ ᱫᱷᱟᱣ ᱥᱟᱯᱷᱟ ᱦᱩᱭ ᱟᱠᱟᱱᱟ ᱦᱟᱸᱜ᱾ ᱛᱚ ᱟᱨ ᱩᱥᱠᱮ ᱵᱟᱫ ᱚᱱᱟ ᱠᱚ ᱪᱟᱵᱟ ᱞᱮᱱᱠᱷᱟᱱ ᱫᱚ ᱢᱚᱴᱟᱢᱩᱴᱤ ᱠᱟᱹᱢᱤ ᱫᱚ ᱦᱟᱸᱜ ᱪᱟᱵᱟᱭᱮᱱᱟ, ᱟᱨ ᱥᱮᱴᱮᱨ ᱦᱚᱸ ᱥᱮᱴᱮᱨ ᱦᱩᱭᱩᱜ ᱠᱟᱱᱟ᱾ ᱛᱚ ᱦᱟᱱᱮ ᱱᱤᱝᱠᱟᱹ ᱱᱟᱦᱟᱜ ᱞᱮ ᱛᱮᱭᱟᱨᱮᱜᱼᱟ, ᱦᱟᱞᱠᱟ ᱯᱷᱩᱞᱠᱟ ᱜᱮ ᱛᱮᱭᱟᱨ ᱦᱩᱭᱩᱜ ᱠᱟᱱᱟ ᱱᱟᱦᱟᱜ᱾ ᱟᱨ ᱪᱮᱫ ᱨᱮᱱᱟᱜ ᱛᱮᱭᱟᱨ ᱦᱩᱭᱩᱜ ᱠᱟᱱᱟ ᱱᱟᱦᱟᱜ, ᱛᱚ ᱚᱱᱟ ᱫᱚ ᱟᱯᱮ ᱠᱚᱱᱴᱤᱱᱤᱭᱩ ᱤᱧᱟᱹᱜ ᱵᱷᱤᱰᱤᱭᱳ ᱠᱚ ᱧᱮᱞ ᱟᱯᱮ ᱛᱚ ᱴᱷᱤᱠᱟᱹ ᱫᱟᱲᱮᱭᱟᱜ ᱱᱟᱦᱟᱜ ᱯᱮ ᱥᱮ᱾ ᱟᱨ ᱵᱤᱪ ᱵᱤᱪ ᱱᱚᱝᱠᱟ ᱱᱟᱦᱟᱜ ᱠᱚᱨᱟᱣᱮᱫ ᱜᱤᱭᱟᱹᱧ ᱦᱮᱸ ᱥᱮ, ᱡᱟᱦᱟᱸ ᱛᱤᱱᱟᱹᱜ ᱟᱜᱟᱨ ᱥᱚᱢᱚᱭ ᱠᱚ ᱧᱟᱢᱮᱫ ᱠᱷᱟᱱ ᱠᱚᱨᱟᱣ ᱧᱚᱜ ᱜᱤᱭᱟᱹᱧ ᱦᱟᱞᱠᱟ ᱯᱷᱩᱞᱠᱟ ᱨᱮᱦᱚᱸ᱾ ᱛᱚ ᱤᱧ ᱪᱮᱥᱴᱟᱭᱟᱹᱧ ᱦᱮᱸ ᱥᱮ ᱡᱚᱛᱚ ᱡᱤᱱᱤᱥ ᱫᱮᱠᱷᱟᱣ ᱨᱮᱱᱟᱜ, ᱟᱨ ᱧᱮᱞ ᱜᱮ ᱪᱮᱫ ᱞᱮᱠᱟ᱾ ᱟᱨ ᱱᱚᱛᱮ ᱨᱮ ᱛᱮᱦᱮᱧ ᱟᱨ ᱪᱮᱫ ᱤᱧ ᱢᱮᱱᱟ ᱠᱟᱛᱷᱟ, ᱛᱮᱦᱮᱧ ᱵᱟᱝ ᱫᱟᱜ ᱠᱮᱜᱼᱟ, ᱟᱹᱰᱤ ᱜᱮ ᱱᱟᱯᱟᱭ᱾ ᱦᱚᱭ ᱫᱚ ᱦᱚᱭ ᱫᱚᱢᱮ ᱥᱚᱠᱛᱚ ᱦᱚᱭ ᱠᱮᱜᱼᱟ, ᱟᱹᱰᱤ ᱡᱳᱨ ᱦᱚᱭ ᱠᱮᱜ ᱜᱮ, ᱞᱮᱠᱤᱱ ᱫᱟᱜ ᱫᱚ ᱵᱟᱭ ᱫᱟᱜ ᱞᱮᱜᱼᱟ᱾ ᱧᱩᱨ ᱠᱮᱜ ᱜᱮᱭᱟ ᱠᱟᱹᱴᱤᱡ ᱠᱟᱹᱴᱤᱡ, ᱦᱮᱸ ᱥᱮ, ᱦᱟᱞᱠᱟ ᱯᱷᱩᱞᱠᱟ ᱧᱩᱨ ᱠᱮᱜᱼᱟ, ᱠᱟᱹᱴᱤᱡ ᱠᱟᱹᱴᱤᱡ ᱯᱷᱩᱥᱩᱨ ᱯᱷᱩᱥᱩᱨ ᱧᱩᱨ ᱠᱮᱜᱼᱟ᱾ ᱟᱨ ᱱᱚᱝᱠᱟ ᱜᱮ ᱟᱨ ᱠᱤᱪᱷᱩ ᱫᱤᱱ ᱤᱭᱟᱹ ᱞᱮᱠᱷᱟᱱ ᱟᱨ ᱱᱚᱣᱟ ᱠᱟᱹᱢᱤ ᱠᱚ ᱟᱹᱣᱨᱤ ᱪᱟᱵᱟᱜ ᱵᱷᱳᱨ ᱱᱚᱝᱠᱟ ᱜᱮ ᱫᱟᱜ ᱧᱚᱜ ᱛᱚ ᱴᱷᱤᱠ ᱵᱩᱡᱷᱟᱹᱜᱼᱟ᱾ ᱥᱚᱠᱛᱚ ᱫᱟᱜ ᱠᱷᱟᱱ ᱫᱚ ᱵᱟᱠᱷᱟᱱ ᱵᱮᱠᱟᱨᱚᱜᱼᱟ, ᱡᱟᱦᱟᱸ ᱡᱮᱨᱮᱲ ᱟᱠᱟᱱ ᱚᱱᱟ ᱠᱚ ᱵᱮᱠᱟᱨ ᱟᱹᱛᱩ ᱪᱟᱵᱟᱜᱼᱟ, ᱦᱮᱸ ᱥᱮ᱾ ᱟᱨ ᱱᱚᱛᱮ ᱦᱟᱥᱟ ᱠᱚ ᱫᱚᱢᱮ ᱠᱚᱥᱴᱚ ᱜᱮᱭᱟ ᱢᱮᱱ ᱞᱮᱠᱷᱟᱱ ᱫᱚ᱾ ᱱᱚᱣᱟ ᱥᱩᱨ ᱠᱚᱨᱮ ᱵᱮᱥᱤ ᱵᱟᱝ ᱧᱟᱢᱚᱜᱼᱟ, ᱟᱹᱰᱤ ᱠᱚᱢ ᱜᱮ ᱥᱮ ᱚᱱᱠᱟᱱ ᱦᱟᱥᱟ ᱢᱚᱛᱞᱚᱵ ᱵᱟᱝ ᱧᱟᱢᱚᱜᱼᱟ᱾ ᱵᱟᱹᱫᱽ ᱠᱚᱫᱚ ᱢᱮᱱᱟᱜ ᱜᱮᱭᱟ, ᱞᱮᱠᱤᱱ ᱦᱚᱲᱟᱜ ᱵᱟᱹᱫᱽ ᱨᱮᱫᱚ ᱞᱟᱦᱟ ᱦᱚᱪᱚᱜᱼᱟ, ᱵᱟᱠᱚ ᱞᱟᱦᱟ ᱦᱚᱪᱚᱜᱼᱟ ᱥᱮ, ᱚᱱᱟ ᱞᱟᱹᱜᱤᱫ ᱦᱟᱸᱜ᱾ ᱟᱨ ᱱᱚᱣᱟ ᱥᱩᱨ ᱠᱷᱚᱱᱟᱜ ᱠᱟᱹᱴᱤᱡ ᱟᱹᱜᱩ ᱧᱚᱜ ᱞᱮ ᱜᱮᱭᱟᱞᱮ ᱥᱮ, ᱡᱟᱦᱟᱸ ᱫᱚᱨᱠᱟᱨᱚᱜ ᱠᱷᱟᱱ ᱫᱚᱞᱮ, ᱦᱮᱸ ᱥᱮ᱾ ᱵᱟᱝᱠᱷᱟᱱ ᱫᱚ ᱱᱮᱜᱼᱮ ᱱᱤᱝᱠᱟᱹ ᱱᱟᱦᱟᱜ ᱞᱮ ᱛᱮᱭᱟᱨᱮᱜᱼᱟ ᱪᱷᱳᱴᱟ ᱢᱳᱴᱟ, ᱪᱮᱫ ᱞᱮᱠᱟ ᱱᱟᱦᱟᱜ ᱤᱧ ᱢᱮᱱᱟ, ᱦᱮᱸ ᱥᱮ᱾ ᱛᱚ ᱟᱞᱮ ᱦᱤᱥᱟᱹᱵ ᱫᱚ ᱵᱮᱥ ᱜᱮ ᱦᱟᱸᱜ ᱞᱮ ᱤᱭᱟᱹᱭᱮᱜᱼᱟ᱾ ᱛᱚ ᱯᱷᱤᱨ ᱵᱷᱤ ᱪᱮᱫ ᱤᱧ ᱢᱮᱱᱟ, ᱟᱨ ᱧᱮᱞ ᱯᱮ, ᱵᱷᱤᱰᱤᱭᱳ ᱠᱚ ᱠᱚᱱᱴᱤᱱᱤᱭᱩ ᱧᱮᱞ ᱯᱮ ᱦᱟᱸᱜ, ᱪᱮᱫ ᱞᱟᱹᱜᱤᱫ ᱛᱮᱭᱟᱨ ᱦᱩᱭᱩᱜ ᱠᱟᱱᱟ ᱟᱨ ᱪᱮᱫ ᱞᱮᱠᱟ ᱛᱮᱭᱟᱨ ᱦᱩᱭᱩᱜ ᱠᱟᱱᱟ ᱱᱚᱣᱟ ᱠᱚ ᱦᱟᱸᱜ ᱟᱞᱮ ᱥᱮᱫ ᱠᱷᱚᱱᱟᱜ᱾ ᱟᱨ ᱪᱮᱫ ᱤᱧ ᱢᱮᱱᱟ, ᱱᱤᱝᱠᱟᱹ ᱫᱷᱟᱨᱟ ᱜᱮ ᱥᱮ᱾ ᱟᱨ ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱫᱷᱟᱨᱟ ᱜᱮ ᱛᱟᱦᱮᱸ ᱠᱟᱱᱟ ᱱᱟᱦᱟᱜ ᱥᱮ᱾ ᱱᱤᱛᱚᱜ ᱟᱹᱭᱩᱵ ᱟᱹᱭᱩᱵ ᱤᱫᱤᱜ ᱠᱟᱱᱟ, ᱱᱚᱜᱼᱚᱭ ᱠᱟᱹᱢᱤ ᱠᱚᱫᱚ ᱪᱟᱵᱟᱭᱮᱱᱟ ᱦᱮᱸ ᱥᱮ᱾ ᱛᱮᱦᱮᱧᱟᱜ ᱫᱚ ᱱᱤᱝᱠᱟᱹ ᱜᱮ ᱛᱟᱦᱮᱸ ᱠᱟᱱᱟ᱾ ᱟᱨ ᱵᱤᱴᱤ ᱛᱟᱹᱠᱤᱱ ᱴᱤᱭᱩᱥᱚᱱ ᱠᱤᱱ ᱪᱟᱞᱟᱣᱮᱱᱟ ᱱᱤᱛᱚᱜ, ᱟᱨ ᱪᱚᱞᱚ ᱤᱧ ᱦᱚᱸ ᱫᱟᱠᱟ ᱠᱚ ᱪᱚᱸᱫᱟ ᱦᱩᱭᱩᱜᱼᱟ᱾ ᱟᱨ ᱟᱭᱳ ᱱᱟᱦᱟᱜ ᱠᱟᱹᱴᱤᱡ ᱫᱤᱱ ᱵᱷᱳᱨ ᱛᱮᱦᱮᱧ ᱠᱟᱹᱢᱤ ᱧᱚᱜ ᱠᱟᱭ ᱥᱮ᱾ ᱛᱷᱚᱲᱟ ᱨᱮᱥᱴ ᱧᱚᱜ ᱟᱭᱳ ᱦᱚᱸ ᱱᱤᱛᱚᱜ, ᱟᱨ ᱤᱧ ᱤᱥᱤᱱ ᱵᱟᱥᱟᱝ ᱠᱚᱨᱟᱣ ᱪᱚᱞᱚ᱾ ᱱᱤᱛᱚᱜ 5:30ᱴᱟ ᱜᱟᱱ ᱯᱟᱨ ᱦᱩᱭᱱᱟ ᱱᱤᱛᱚᱜ ᱫᱚ᱾ ᱟᱨ ᱪᱮᱬᱮ ᱠᱚ ᱰᱟᱹᱵᱽᱨᱟᱹᱜ ᱠᱟᱱᱟ ᱠᱚ᱾ ᱟᱨ ᱱᱤᱛᱚᱜ ᱵᱤᱪ ᱨᱮ ᱱᱤᱛᱚᱜ ᱥᱮ ᱛᱤᱱᱟᱹᱜ 3ᱴᱟ ᱵᱟᱡᱮ ᱞᱮᱠᱟ ᱫᱚ ᱥᱤᱛᱩᱝ ᱞᱟᱜ ᱜᱮᱭᱟᱭ ᱛᱟᱦᱮᱸ ᱞᱮᱠᱟ᱾ ᱟᱨ ᱫᱟᱜ ᱢᱟ ᱵᱟᱭ ᱧᱩᱨ ᱞᱮᱫᱟ, ᱚᱱᱠᱟ ᱯᱷᱩᱥᱩᱨ ᱯᱷᱩᱥᱩᱨ ᱧᱩᱨ ᱠᱟᱜᱼᱟᱭ, ᱪᱟᱵᱟ ᱠᱮᱜᱼᱟ᱾ ᱱᱚᱝᱠᱟ ᱜᱮ ᱱᱤᱛᱚᱜ ᱟᱹᱰᱤ ᱱᱟᱯᱟᱭ᱾ ᱴᱷᱤᱠ ᱜᱮᱭᱟ ᱜᱟᱛᱮ ᱠᱚ, ᱥᱟᱹᱜᱩᱱ ᱧᱤᱫᱟᱹ᱾ ᱟᱨ ᱪᱮᱫ ᱚᱱᱟ ᱰᱮᱞᱤ ᱨᱮᱱᱟᱜ ᱫᱚ᱾